ᱱᱚᱣᱟ ᱵᱷᱟᱥᱠᱤ ᱯᱚᱧᱪᱟᱭᱮᱛ ᱨᱮᱭᱟᱜ ᱡᱟᱦᱟᱸ ᱵᱤᱞᱰᱤᱝ ᱮᱠᱫᱚᱢ ᱛᱤᱱᱟᱹᱜ ᱠᱷᱩᱵᱥᱩᱨᱚᱛ ᱢᱮᱱᱟᱜᱼᱟ, ᱞᱮᱠᱤᱱ ᱚᱞ ᱪᱤᱠᱤ ᱛᱮ᱾ ᱚᱞ ᱪᱤᱠᱤ ᱛᱮᱦᱚᱸ ᱢᱮᱱᱟᱜᱼᱟ ᱚᱸᱰᱮ ᱯᱚᱧᱪᱟᱭᱮᱛ ᱥᱚᱪᱤᱵᱟᱞᱚᱭ᱾ ᱦᱮᱸ, ᱛᱮᱦᱮᱧ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱚᱧᱪᱟᱭᱮᱛ ᱵᱷᱚᱵᱚᱱ ᱵᱷᱤᱛᱨᱤ ᱨᱮ ᱢᱤᱴᱤᱝ ᱦᱩᱭᱩᱜ ᱠᱟᱱᱟ᱾ ᱟᱞᱮ ᱥᱤ ᱳ ᱥᱟᱦᱮᱵᱽ ᱦᱚᱸ ᱢᱮᱱᱟᱭᱟ᱾ ᱦᱮᱸ, ᱯᱚᱧᱪᱟᱭᱮᱛ ᱵᱷᱚᱵᱚᱱ ᱵᱷᱤᱛᱨᱤ ᱥᱮᱫ ᱜᱮ᱾ ᱥᱚᱢᱤᱛᱤ ᱨᱮ ᱤᱱᱛᱮᱡᱟᱨ ᱛᱮ ᱤᱱᱛᱮᱡᱟᱨ ᱛᱮ ᱛᱷᱟᱠᱟᱣ ᱦᱩᱭᱱᱟ ᱵᱟᱝ? ᱛᱚ ᱵᱟᱭ ᱦᱤᱡᱩᱜ ᱠᱟᱱᱟ᱾ ᱦᱮᱸ? ᱱᱚᱣᱟ ᱵᱳᱨᱰ, ᱵᱳᱭᱨᱤᱝ, ᱰᱤᱯ ᱵᱳᱭᱨᱤᱝ ᱨᱮᱭᱟᱜ ᱵᱳᱨᱰ ᱱᱚᱰᱮ ᱫᱤᱣᱟᱞ ᱨᱮ ᱞᱟᱜᱟᱣ᱾ ᱵᱮᱱᱟᱨ ᱵᱮᱝᱠ ᱚᱯᱷ ᱤᱱᱰᱤᱭᱟ ᱚᱲᱟᱜ ᱵᱷᱤᱛᱨᱤ ᱨᱮ ᱢᱮᱱᱟᱜᱼᱟ᱾ बैंक ऑफ इंडिया रिश्तों की कुंजी, ᱥᱟᱠᱷᱟ ᱡᱟᱱᱟᱢᱩᱲ, ᱭᱟᱱᱤ ᱚᱲᱟᱜ ᱵᱷᱤᱛᱨᱤ ᱨᱮ ᱢᱮᱱᱟᱜᱼᱟ ᱱᱚᱣᱟ᱾ ᱜᱨᱟᱦᱚᱠ ᱥᱮᱵᱟ ᱠᱮᱱᱫᱨᱚ ᱡᱳᱜᱤᱰᱤ᱾ ᱟᱨ ᱛᱤᱥ ᱠᱷᱚᱱ ᱪᱚ ᱱᱚᱰᱮ ᱵᱟᱠᱚ ᱡᱚᱜ ᱮᱫᱟ, ᱮᱠᱫᱚᱢ ᱠᱟᱵᱟᱲᱤ ᱠᱷᱟᱱᱟ ᱠᱚ ᱵᱮᱱᱟᱣ ᱫᱚᱦᱚ ᱟᱠᱟᱫᱟ᱾ ᱧᱮᱞ ᱮᱫᱟ? ᱦᱮᱸ? ᱱᱚᱜᱼᱚᱭ ᱮᱠᱫᱚᱢ ᱯᱩᱨᱟᱹ ᱠᱟᱪᱲᱟ ᱜᱮᱭᱟ ᱱᱚᱜᱼᱚᱭ᱾ ᱟᱨ ᱱᱚᱰᱮ ᱫᱚ ᱥᱴᱳᱨ ᱨᱩᱢ, ᱟᱨ ᱱᱚᱰᱮ ᱠᱚᱨᱢᱪᱟᱨᱤ, ᱧᱮᱞ ᱫᱟᱲᱮᱭᱟᱜ ᱠᱟᱱᱟ ᱯᱮ ᱚᱞ᱾ ᱱᱚᱰᱮ ᱢᱩᱠᱷᱤᱭᱟ, ᱟᱨ ᱱᱚᱛᱮ ᱫᱚ ᱨᱳᱡᱽᱜᱟᱨ ᱥᱮᱵᱚᱠ, ᱟᱨ ᱯᱚᱧᱪᱟᱭᱮᱛ ᱥᱮᱵᱚᱠ, ᱟᱨ ᱥᱚᱪᱟᱞᱚᱭ᱾ ᱥᱚᱪᱟᱞᱚᱭ᱾ ᱦᱳᱭ, ᱟᱞᱟᱝ ᱯᱚᱧᱪᱟᱭᱮᱛ ᱵᱷᱚᱵᱚᱱ ᱨᱮᱭᱟᱜ ᱵᱟᱨᱟᱱᱰᱟ ᱨᱮ ᱛᱤᱱᱟᱹᱜ ᱥᱟᱢᱟᱱ ᱢᱮᱱᱟᱜᱼᱟ, ᱡᱟᱦᱟᱸᱭ ᱡᱚᱨᱩᱨᱚᱛ ᱯᱟᱲᱟᱜ ᱠᱷᱟᱡ ᱫᱚ ᱱᱚᱰᱮ ᱠᱷᱚᱡ ᱯᱮ ᱤᱫᱤ ᱫᱟᱲᱮᱭᱟᱜᱼᱟ᱾ ᱚᱱᱟ ᱫᱚ ᱵᱷᱟᱥᱠᱤ ᱯᱚᱧᱪᱟᱭᱮᱛ ᱨᱮᱭᱟᱜ ᱠᱟᱱᱟ᱾ ᱱᱚᱜᱼᱚᱭ ᱯᱷᱟᱨᱥ ᱪᱟᱠᱟᱪᱟᱠ ᱢᱮᱱᱟᱜᱼᱟ, ᱟᱨ ᱱᱚᱰᱮ ᱫᱟᱜ ᱦᱚᱸ ᱡᱚᱨᱚᱜ ᱠᱟᱱᱟ᱾ ᱫᱟᱜ ᱨᱮᱭᱟᱜ ᱩᱯᱭᱳᱜᱽ ᱫᱚ ᱯᱩᱨᱟᱹ, ᱤᱥ, ᱫᱟᱜ ᱫᱚ ᱮᱠᱫᱚᱢ ᱠᱩᱞ ᱠᱩᱞ ᱜᱮᱭᱟ, ᱠᱳᱭ ᱵᱟᱛ ᱵᱟᱝ᱾ ᱫᱟᱜ ᱥᱮᱫ ᱠᱟᱛᱮᱢ ᱟᱹᱨᱩᱵ ᱫᱟᱲᱮᱭᱟᱜᱼᱟ᱾ ᱟᱨ ᱵᱟᱛᱷᱨᱩᱢ, ᱵᱟᱛᱷᱨᱩᱢ ᱫᱚ ᱫᱟᱜ ᱥᱮᱫ ᱠᱟᱛᱮ ᱠᱚ ᱟᱹᱨᱩᱵ ᱪᱚ ᱵᱟᱝ ᱪᱚ, ᱯᱩᱨᱟᱹ ᱠᱟᱹᱨᱤᱭᱟᱹ ᱠᱟᱹᱨᱤᱭᱟᱹ ᱜᱮᱭᱟ᱾ ᱧᱮᱞ ᱫᱟᱲᱮᱭᱟᱜ ᱠᱟᱱᱟ, ᱡᱚᱜᱽ ᱠᱚ ᱢᱚᱜᱽ ᱠᱚ ᱢᱮᱱᱟᱜᱼᱟ, ᱥᱟᱱᱟᱢᱟᱜ ᱢᱮᱱᱟᱜᱼᱟ᱾ ᱦᱮᱸ, ᱟᱨ ᱱᱚᱰᱮ ᱦᱚᱸ ᱢᱮᱱᱟᱜᱼᱟ, ᱱᱚᱛᱮ ᱱᱚᱜᱼᱚᱭ᱾ ᱱᱚᱣᱟ ᱫᱚ ᱤᱭᱩᱡᱽ ᱵᱟᱭ ᱤᱭᱩᱡᱽ ᱠᱟᱫᱟ᱾ ᱵᱟᱭ ᱤᱭᱩᱡᱽ ᱠᱟᱫᱟ, ᱞᱮᱠᱤᱱ ᱯᱩᱨᱟᱹ ᱥᱟᱯᱷᱟ ᱜᱮᱭᱟ᱾ ᱱᱚᱜᱼᱚᱭ ᱱᱚᱜᱼᱚ ᱱᱚᱝᱠᱟ ᱥᱟᱯᱷᱟ ᱢᱮᱱᱟᱜᱼᱟ, ᱵᱟᱛᱷᱨᱩᱢ ᱠᱟᱴᱷᱟ, ᱯᱚᱧᱪᱟᱭᱮᱛ᱾ ᱫᱟᱜ ᱦᱤᱡᱩᱜ ᱜᱮᱭᱟ ᱜᱩᱨᱩᱡᱤ, ᱴᱮᱱᱥᱚᱱ ᱟᱞᱚᱢ ᱦᱟᱛᱟᱣᱟ᱾ ᱱᱚᱜᱼᱚᱭ ᱵᱟᱛᱷᱨᱩᱢ ᱨᱮᱭᱟᱜ ᱞᱟᱭᱤᱴ ᱨᱮᱭᱟᱜ ᱵᱮᱵᱚᱥᱛᱷᱟ ᱫᱚ ᱴᱷᱤᱠ ᱜᱮᱭᱟ, ᱞᱮᱠᱤᱱ ᱧᱮᱞ ᱫᱟᱲᱮᱭᱟᱜ ᱠᱟᱱᱟ ᱯᱮ ᱱᱚᱜᱼᱚᱭ ᱢᱮᱱᱟᱜᱼᱟ ᱥᱟᱱᱟᱢ ᱥᱴᱳᱨ ᱨᱩᱢ᱾ ᱪᱮᱛᱟᱱ ᱥᱮᱫ ᱪᱟᱞᱟᱜ ᱠᱟᱱᱟ, ᱚᱱᱟ ᱥᱤᱲᱤ ᱞᱮᱠᱟᱛᱮ ᱨᱟᱠᱟᱵ ᱠᱟᱱᱟ᱾ ᱱᱚᱰᱮ ᱠᱟᱠᱟ ᱫᱩᱲᱩᱵ ᱠᱟᱱᱟᱭ ᱢᱤᱫᱴᱷᱮᱡ, ᱦᱮᱸ, ᱧᱮᱞ ᱫᱟᱲᱮᱭᱟᱜ ᱠᱟᱱᱟ ᱯᱮ᱾ ᱟᱵᱚ ᱵᱷᱟᱥᱠᱤ ᱯᱚᱧᱪᱟᱭᱮᱛ ᱨᱮᱭᱟᱜ ᱯᱚᱧᱪᱟᱭᱮᱛ ᱵᱷᱚᱵᱚᱱ ᱨᱮᱭᱟᱜ ᱞᱳᱠᱮᱥᱚᱱ ᱤᱧ ᱩᱫᱩᱜ ᱟᱯᱮ ᱠᱟᱱᱟ᱾ ᱛᱤᱥ ᱪᱚ ᱠᱚ ᱡᱚᱜ ᱠᱟᱜ ᱠᱟᱱᱟ᱾ ᱱᱚᱣᱟ ᱨᱩᱢ ᱠᱚ ᱦᱟᱢᱮᱥᱟ ᱵᱚᱱᱫ ᱜᱮ ᱛᱟᱦᱮᱱ ᱠᱟᱱᱟ᱾ ᱥᱟᱱᱟᱢ ᱠᱚᱨᱮ ᱨᱩᱢ ᱢᱮᱱᱟᱜᱼᱟ, ᱞᱮᱠᱤᱱ ᱱᱚᱜᱼᱚᱭ ᱵᱮᱰ ᱵᱟᱨᱟᱱᱰᱟ ᱨᱮ ᱫᱚᱦᱚ ᱟᱠᱟᱱᱟ᱾ ᱟᱨ ᱡᱮᱛᱱᱟ ᱵᱷᱤ ᱵᱮᱱᱟᱨ ᱢᱮᱱᱟᱜᱼᱟ, ᱱᱚᱜᱼᱚᱭ ᱞᱟᱝ ᱵᱮᱱᱟᱨ ᱠᱚᱯᱮ ᱧᱮᱞ ᱫᱟᱲᱮᱭᱟᱜ ᱠᱟᱱᱟ ᱞᱟᱛᱟᱨ ᱨᱮ, ᱡᱟᱦᱟᱸ ᱫᱚ ᱵᱷᱤᱛ ᱨᱮ ᱴᱟᱝᱠᱚᱨᱚᱜ ᱛᱟᱦᱮᱸ ᱪᱟᱹᱦᱤ ᱛᱚ ᱯᱚᱧᱪᱟᱭᱮᱛ ᱥᱚᱢᱤᱛᱤ ᱣᱟᱞᱟ ᱱᱚᱜᱼᱚᱭ ᱴᱟᱝᱠᱚᱨ ᱟᱠᱟᱱᱟ ᱱᱚᱰᱮ᱾ ᱯᱨᱚᱫᱟᱱ ᱨᱮᱭᱟᱜ ᱠᱟᱱᱟ ᱯᱚᱧᱪᱟᱭᱮᱛ ᱨᱟᱡᱽ ᱥᱚᱝᱵᱤᱫᱷᱟᱱ 86ᱣᱟᱸ ᱥᱚᱝᱥᱳᱫᱷᱚᱱ ᱵᱮᱱᱟᱨ ᱠᱟᱱᱟ ᱱᱚᱣᱟ ᱫᱚ᱾ ᱟᱨ ᱪᱮᱛᱟᱱ ᱨᱮ ᱵᱟᱛᱷᱨᱩᱢ, ᱱᱚᱣᱟ ᱵᱟᱛᱷᱨᱩᱢ ᱨᱮ ᱵᱮᱵᱚᱥᱛᱷᱟ ᱯᱮ ᱧᱮᱞ ᱫᱟᱲᱮᱭᱟᱜ ᱠᱟᱱᱟ, ᱵᱷᱤᱛᱨᱤ ᱨᱮ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ᱾ ᱱᱚᱜᱼᱚᱭ ᱱᱟ ᱥᱟᱯᱷ ᱥᱩᱛᱨᱟ ᱫᱚ ᱵᱟᱹᱱᱩᱜᱼᱟ, ᱤᱱᱟᱹᱜ ᱠᱷᱟᱥ ᱮᱠᱴᱩ ᱵᱟᱹᱱᱩᱜᱼᱟ ᱥᱟᱯᱷ ᱥᱩᱛᱨᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱟ ᱱᱚᱣᱟ ᱵᱟᱛᱷᱨᱩᱢ ᱵᱷᱤᱛᱨᱤ᱾ ᱱᱚᱜᱼᱚᱭ ᱞᱟᱭᱤᱴ ᱫᱚ ᱯᱩᱨᱟᱹ ᱪᱟᱠᱟᱪᱟᱠ ᱜᱮᱭᱟ, ᱯᱮᱱᱴ ᱯᱚᱪᱚᱲᱟ ᱯᱩᱨᱟᱹ ᱪᱟᱠᱟᱪᱟᱠ᱾ ᱥᱤᱥᱤᱴᱤᱵᱷᱤ ᱠᱮᱢᱮᱨᱟ ᱦᱚᱸ ᱞᱟᱜᱟᱣ ᱟᱠᱟᱱᱟ ᱦᱟᱸᱰᱮ, ᱧᱮᱞ ᱫᱟᱲᱮᱭᱟᱜ ᱠᱟᱱᱟ ᱯᱮ᱾ ᱨᱩᱢ ᱨᱮ ᱞᱮᱠᱤᱱ ᱚᱞ ᱫᱚ ᱵᱟᱹᱱᱩᱜᱼᱟ᱾ ᱦᱳᱭ, ᱥᱤᱥᱤᱴᱤᱵᱷᱤ ᱠᱮᱢᱮᱨᱟ ᱵᱟᱹᱲᱤᱡ ᱯᱮ ᱠᱟᱹᱢᱤᱭᱟ ᱛᱚ ᱥᱤᱥᱤᱴᱤᱵᱷᱤ ᱠᱮᱢᱮᱨᱟ ᱪᱟᱹᱞᱩ ᱢᱮᱱᱟᱜ ᱪᱚᱝ ᱵᱚᱱᱫ ᱪᱚᱝ ᱵᱟᱲᱟᱭ ᱜᱮ ᱵᱟᱝ᱾ ᱪᱟᱹᱞᱩ ᱜᱮᱭᱟ ᱥᱮ ᱵᱚᱱᱫ ᱜᱮᱭᱟ ᱠᱚ? ᱟᱨ ᱫᱷᱩᱞ ᱛᱮ ᱞᱮᱠᱤᱱ ᱯᱩᱨᱟᱹ ᱯᱮᱨᱮᱡ ᱟᱠᱟᱱᱟ ᱱᱚᱰᱮ ᱯᱚᱧᱪᱟᱭᱮᱛ ᱵᱷᱚᱵᱚᱱ᱾ ᱢᱤᱴᱤᱝ ᱦᱚᱞ ᱫᱚ ᱪᱟᱠᱟᱪᱟᱠ ᱜᱮᱭᱟ ᱪᱮ? ᱪᱮᱫ ᱠᱟᱢ ᱵᱟᱲᱟ? 11 ᱵᱟᱡᱟ ᱠᱷᱚᱱ ᱱᱤᱛᱚᱜ ᱛᱤᱱᱟᱹᱜ ᱵᱟᱡᱟ? 11 ᱵᱟᱡᱟ ᱫᱩᱲᱩᱵ ᱦᱚᱦᱚ ᱠᱟᱫᱟ, ᱞᱮᱠᱤᱱ ᱱᱤᱛᱚᱜ 1 ᱵᱟᱡᱟᱭᱮᱱᱟ᱾ 2 ᱜᱷᱚᱱᱴᱟ ᱚᱠᱚᱭ ᱤᱱᱛᱮᱡᱟᱨ ᱠᱟᱛᱮ ᱛᱟᱦᱮᱱᱟ? ᱜᱟᱛᱮ ᱠᱚ, ᱯᱚᱧᱪᱟᱭᱮᱛ ᱵᱷᱚᱵᱚᱱ ᱯᱮ ᱧᱮᱞ ᱠᱮᱫ ᱛᱟᱵᱚᱱᱟ, ᱟᱨᱤᱧ ᱩᱫᱩᱜ ᱟᱯᱮᱭᱟ ᱢᱤᱴᱤᱝ ᱨᱮᱭᱟᱜ ᱞᱟᱦᱟ ᱥᱮᱫ ᱵᱷᱤᱰᱤᱭᱳ ᱨᱮ ᱵᱮᱱᱟᱣ ᱠᱟᱛᱮ ᱛᱟᱦᱮᱱ ᱯᱮ᱾ ᱯᱚᱧᱪᱟᱭᱮᱛ ᱵᱷᱚᱵᱚᱱ ᱡᱟᱦᱟᱸ ᱥᱚᱵᱷᱟ ᱠᱚᱠᱷ ᱵᱷᱤᱛᱨᱤ ᱥᱮᱫ ᱞᱤᱧ ᱵᱚᱞᱚᱜ ᱠᱟᱱᱟ᱾ ᱚᱸᱰᱮ ᱥᱚᱵᱷᱟ ᱠᱚᱠᱷ ᱨᱮ ᱪᱮᱫ ᱞᱮᱠᱟ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱵᱷᱤᱛ ᱠᱚᱨᱮ ᱥᱟᱱᱟᱢ ᱡᱟᱦᱟᱸ ᱟᱵᱚ ᱵᱷᱟᱨᱚᱛ ᱫᱤᱥᱚᱢ ᱨᱮᱱ ᱱᱮᱛᱟ ᱠᱚᱣᱟᱜ ᱯᱷᱳᱴᱳ ᱞᱟᱜᱟᱣ ᱢᱮᱱᱟᱜᱼᱟ᱾ ᱡᱮᱭᱥᱮ ᱟᱵᱚ ᱯᱚᱱᱰᱤᱛ ᱡᱚᱣᱟᱦᱚᱨᱞᱟᱞ ᱱᱮᱦᱨᱩ, ᱰᱚᱠᱴᱚᱨ ᱨᱟᱡᱮᱱᱫᱨᱚ ᱯᱨᱚᱥᱟᱫᱽ, ᱥᱩᱵᱷᱟᱥ ᱪᱚᱱᱫᱨᱚ ᱵᱳᱥ ᱟᱨ ᱰᱚᱠᱴᱚᱨ ᱵᱚᱞᱞᱚᱵᱷ ᱵᱷᱟᱭ ᱯᱟᱴᱮᱞ, ᱩᱱᱠᱩ ᱠᱚᱣᱟᱜ ᱥᱟᱱᱟᱢ ᱛᱚᱥᱵᱤᱨ ᱵᱷᱤᱛ ᱨᱮ ᱥᱟᱶ ᱥᱟᱶᱛᱮ ᱱᱚᱣᱟ ᱵᱤᱪ ᱨᱮ ᱫᱩᱲᱩᱵ ᱠᱟᱱᱟ ᱠᱚ, ᱟᱹᱣᱨᱤ ᱠᱚ ᱥᱮᱴᱮᱨᱚᱜᱼᱟ ᱦᱟᱸᱜ᱾ ᱱᱚᱰᱮ ᱥᱟᱱᱟᱢ ᱵᱟᱵᱟᱭᱟ ᱛᱟᱠᱚ ᱢᱮᱱᱟᱜ ᱠᱚᱣᱟ, ᱱᱮᱛᱟᱡᱤ, ᱰᱚᱠᱴᱚᱨ ᱨᱟᱡᱮᱱᱫᱨᱚ ᱯᱨᱚᱥᱟᱫᱽ, ᱱᱩᱠᱩ ᱵᱟᱞᱟᱝ ᱥᱟᱱᱟᱢ ᱢᱮᱱᱟᱜ ᱠᱚᱣᱟ᱾ ᱱᱚᱝᱠᱟ ᱵᱮᱵᱚᱥᱛᱷᱟ ᱢᱮᱱᱟᱜᱼᱟ᱾ ᱥᱚᱢᱤᱛᱤ ᱟᱨ ᱢᱩᱠᱷᱤᱭᱟᱹ ᱟᱹᱣᱨᱤ ᱠᱤᱱ ᱦᱤᱡᱩᱜᱼᱟ, ᱞᱮᱠᱤᱱ ᱱᱚᱰᱮ ᱣᱟᱨᱰ ᱥᱟᱦᱮᱵᱽ ᱦᱮᱡ ᱟᱠᱟᱱᱟ, ᱤᱱᱛᱮᱡᱟᱨᱮ ᱠᱟᱱᱟ ᱠᱚ ᱢᱤᱴᱤᱝ ᱨᱮᱭᱟᱜ ᱛᱤᱨᱮ ᱦᱩᱭᱩᱜ ᱠᱟᱱᱟ ᱦᱟᱸᱜ᱾ ᱱᱚᱜᱼᱚ ᱱᱚᱝᱠᱟ ᱵᱮᱵᱚᱥᱛᱷᱟ ᱦᱚᱞ ᱨᱮᱭᱟᱜ᱾ ᱱᱚᱜᱼᱚᱭ ᱩᱱᱠᱩ ᱠᱚ ᱤᱱᱛᱮᱡᱟᱨ ᱟᱠᱟᱫᱟ᱾ ᱢᱤᱴᱤᱝ 11 ᱵᱟᱡᱮ ᱛᱟᱦᱮᱸ ᱞᱮᱱᱟ, ᱞᱮᱠᱤᱱ ᱛᱤᱱᱟᱹᱜ ᱵᱟᱡᱟᱜ ᱠᱟᱱᱟ? 2 ᱵᱟᱡᱟᱜ ᱠᱟᱱᱟ, ᱞᱮᱠᱤᱱ ᱵᱟᱭ ᱦᱮᱡ ᱟᱠᱟᱱᱟ᱾ ᱚᱱᱟᱛᱮ ᱵᱷᱤᱰᱤᱭᱳᱧ ᱵᱮᱱᱟᱣ ᱮᱫᱟ᱾ ᱟᱨ ᱱᱚᱣᱟ ᱚᱛ ᱨᱮᱭᱟᱜ ᱱᱚᱜᱼᱚᱭ ᱧᱮᱞ ᱯᱮ, ᱠᱟᱹᱞᱤᱱ ᱵᱟᱹᱭᱥᱟᱣ ᱟᱠᱟᱱᱟ, ᱪᱟᱠᱟᱪᱟᱠ ᱜᱮᱭᱟ, ᱞᱮᱠᱤᱱ ᱚᱱᱮ ᱥᱟᱠᱟᱢ ᱯᱮᱨᱮᱡ ᱟᱠᱟᱱᱟ᱾ ᱦᱟᱱᱮ ᱥᱟᱠᱟᱢ ᱠᱚᱦᱚᱸ ᱢᱮᱱᱟᱜᱼᱟ, ᱭᱟᱱᱤ ᱵᱤᱥᱠᱩᱴ ᱨᱮᱭᱟᱜ ᱥᱟᱠᱟᱢ ᱦᱚᱸ ᱢᱮᱱᱟᱜᱼᱟ᱾ ᱦᱟᱱᱮ ᱯᱩᱨᱟᱹ ᱱᱟᱯᱟᱭ ᱫᱚ ᱱᱟᱯᱟᱭ ᱜᱮᱭᱟ, ᱪᱟᱠᱟᱪᱟᱠ ᱜᱮᱭᱟ᱾ ᱱᱚᱰᱮ ᱠᱷᱚᱡ ᱫᱩᱲᱩᱵ ᱠᱚᱜᱼᱟᱭ ᱢᱩᱠᱷᱤᱭᱟᱹ ᱥᱟᱦᱮᱵᱽ ᱟᱨ ᱜᱚᱴᱟᱭ ᱤᱭᱟᱹᱭᱟ, ᱱᱤᱨᱤᱠᱷᱚᱱᱟ᱾ ᱪᱟᱠᱟᱪᱟᱠ ᱜᱮᱭᱟ᱾ ᱤᱧ ᱦᱚᱸ ᱱᱤᱛᱚᱜ ᱫᱚᱧ ᱫᱩᱲᱩᱵ ᱠᱟᱱᱟ ᱤᱧᱟᱹᱜ ᱥᱤᱴ ᱨᱮ᱾ ᱟᱨ ᱠᱷᱤᱲᱠᱤ ᱠᱚ, ᱯᱟᱝᱠᱷᱟ ᱮᱠᱫᱚᱢ ᱯᱷᱟᱨ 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 ᱟᱹᱪᱩᱨᱚᱜ ᱛᱮᱜᱮ ᱛᱟᱦᱮᱱᱟ, ᱮᱠᱫᱚᱢ ᱢᱚᱡᱟ ᱛᱮ ᱫᱩᱲᱩᱵ ᱠᱚᱜ ᱢᱮ, ᱟᱱᱚᱱᱫ ᱦᱟᱛᱟᱣ ᱢᱮ᱾ ᱟᱫᱚ ᱢᱩᱠᱷᱤᱭᱟᱹ ᱥᱚᱢᱤᱛᱤ ᱫᱚ ᱮᱠᱫᱚᱢ ᱥᱟᱦᱮᱵᱽ ᱞᱮᱠᱟ ᱠᱤᱱ ᱠᱩᱨᱥᱤ ᱢᱮᱱᱟᱜ ᱛᱟᱹᱠᱤᱱᱟ, ᱮᱠᱫᱚᱢ ᱪᱟᱠᱟᱪᱟᱠ᱾ ᱞᱮᱠᱤᱱ ᱩᱱᱤ ᱫᱮᱨᱤ ᱠᱟᱫᱟ ᱠᱤᱱ ᱦᱟᱸᱜ, ᱛᱤᱨᱮᱠᱤᱱ ᱦᱤᱡᱩᱜ ᱠᱟᱱᱟ᱾ ᱱᱚᱜᱼᱚᱭ ᱜᱟᱛᱮ ᱠᱚ, ᱜᱚᱴᱟ ᱯᱚᱧᱪᱟᱭᱮᱛ ᱵᱷᱚᱵᱚᱱ ᱨᱮ ᱵᱷᱤᱰᱤᱭᱳᱧ ᱩᱫᱩᱜ ᱟᱫ ᱯᱮᱭᱟ, ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱯᱚᱧᱪᱟᱭᱮᱛ ᱵᱷᱚᱵᱚᱱ ᱵᱟᱨᱮᱛᱮ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱞᱮᱠᱤᱱ ᱥᱟᱱᱫᱟᱨ ᱜᱮ ᱚᱱᱟ ᱢᱤᱴᱤᱝ ᱦᱚᱞ, ᱟᱨ ᱥᱮ ᱞᱮᱠᱟ ᱨᱩᱢ ᱦᱚᱸ ᱥᱟᱱᱫᱟᱨ ᱥᱟᱱᱫᱟᱨ ᱢᱮᱱᱟᱜ ᱛᱟᱠᱚᱣᱟ, ᱞᱮᱠᱤᱱ ᱵᱟᱨᱟᱱᱰᱟ ᱠᱚᱫᱚ ᱯᱩᱨᱟᱹ ᱥᱟᱯᱷᱟ ᱜᱮᱛᱟ ᱠᱚᱣᱟ᱾ ᱢᱟ ᱛᱚᱵᱮ ᱠᱷᱟᱱ ᱡᱚᱦᱟᱨ᱾